ᱡᱚᱦᱟᱨ ᱜᱮ, ᱫᱤᱥ ᱦᱩᱫᱤᱥ ᱪᱮᱱᱮᱞ ᱠᱷᱚᱱ ᱤᱧ ᱥᱟᱣᱨᱤ ᱦᱮᱢᱵᱨᱚᱢ ᱟᱵᱚ ᱠᱚ ᱛᱟᱞᱟᱨᱮ ᱜᱷᱟᱨᱮᱞᱩ ᱩᱯᱟᱭᱤᱧ ᱟᱹᱜᱩᱭᱮᱫᱼᱟ᱾ ᱛᱚ ᱜᱷᱟᱨᱮᱞᱩ ᱩᱯᱟᱭ ᱫᱚ ᱱᱚᱣᱟ ᱫᱚ ᱟᱵᱚᱨᱮᱱ ᱵᱟᱵᱟ ᱠᱚ ᱥᱮ ᱦᱟᱲᱟᱢ ᱵᱟᱵᱟ ᱠᱚ ᱱᱚᱣᱟ ᱠᱚ ᱜᱮᱠᱚ ᱵᱮᱵᱷᱟᱨ ᱛᱟᱦᱮᱸᱫᱼᱟ ᱩᱱᱫᱤᱱ᱾ ᱟᱨ ᱱᱚᱣᱟ ᱠᱚ ᱵᱮᱵᱷᱟᱨ ᱠᱟᱛᱮ ᱱᱟᱯᱟᱭ ᱠᱚ ᱛᱟᱦᱮᱱ ᱛᱟᱦᱮᱸᱫᱼᱟ᱾ ᱟᱫᱚ ᱱᱚᱣᱟ ᱠᱚ ᱫᱚᱵᱚᱱ ᱦᱤᱲᱤᱧ ᱪᱟᱵᱟ ᱟᱠᱟᱫᱼᱟ᱾ ᱦᱤᱲᱤᱧ ᱪᱟᱵᱟ ᱠᱟᱛᱮᱫ ᱟᱵᱚ ᱱᱤᱛᱚᱜ ᱫᱚ ᱢᱤᱫᱴᱟᱝ ᱟᱞᱟᱜᱽ ᱫᱩᱱᱤᱭᱟᱹ ᱥᱮᱫ ᱵᱚᱱ ᱦᱮᱡ ᱟᱹᱜᱩ ᱟᱠᱟᱱᱟ᱾ ᱢᱮᱱᱠᱷᱟᱱ ᱱᱚᱣᱟ ᱠᱚ ᱜᱷᱟᱨᱮᱞᱩ ᱴᱩᱴᱠᱟᱹ ᱵᱟᱝᱵᱚᱱ ᱦᱤᱲᱤᱧ ᱞᱮᱠᱷᱟᱱ ᱟᱹᱰᱤ ᱱᱟᱯᱟᱭᱚᱜᱼᱟ᱾ ᱪᱮᱫᱟᱜ ᱵᱟᱝᱢᱟ ᱱᱚᱣᱟ ᱥᱚᱢᱚᱭ ᱥᱚᱢᱚᱭ ᱨᱮ ᱵᱟᱰᱟᱭ ᱠᱟᱜ ᱠᱷᱟᱱ ᱟᱨ ᱠᱟᱹᱢᱤ ᱨᱮ ᱞᱟᱜᱟᱜᱼᱟ᱾ ᱛᱚ ᱱᱚᱣᱟ ᱛᱮᱦᱮᱧ ᱜᱷᱟᱨᱮᱞᱩ ᱱᱩᱥᱠᱟ ᱨᱮ ᱢᱩ ᱨᱮᱱᱟᱜ ᱵᱟᱠᱷᱨᱟ ᱛᱮᱧ ᱟᱹᱜᱩ ᱠᱟᱫᱟ᱾ ᱢᱩ ᱨᱮ ᱯᱷᱩᱱᱥᱤ ᱡᱟᱦᱟᱸ ᱚᱢᱚᱱ ᱟᱵᱚᱱᱟ, ᱢᱩ ᱨᱮ, ᱢᱩ ᱵᱷᱤᱛᱤᱨ ᱨᱮ ᱡᱟᱦᱟᱸ ᱯᱷᱩᱱᱥᱤ ᱚᱢᱚᱱᱚᱜᱼᱟ, ᱮᱢᱚᱱ ᱪᱮᱫ ᱡᱟᱭᱜᱟ ᱨᱮ ᱚᱢᱚᱱᱚᱜᱼᱟ, ᱚᱱᱟᱨᱮ ᱪᱮᱫ ᱦᱚᱸ ᱚᱥᱩᱵᱤᱫᱷᱟ, ᱟᱹᱰᱤ ᱢᱩᱥᱠᱤᱞᱟ, ᱥᱟᱦᱮᱫ ᱡᱚᱢ ᱠᱚᱦᱚᱸ ᱚᱥᱩᱵᱤᱫᱷᱟ, ᱜᱤᱛᱤᱡ ᱦᱚᱸ ᱚᱥᱩᱵᱤᱫᱷᱟ, ᱢᱤᱫᱴᱟᱝ ᱢᱩ ᱵᱷᱤᱛᱤᱨ ᱨᱮ ᱮᱥᱮᱫ ᱥᱤᱥᱴᱮᱢ ᱦᱤᱡᱩᱜᱼᱟ, ᱚᱸᱰᱮ ᱫᱟᱹᱨᱭᱟᱹ ᱞᱮᱱᱠᱷᱟᱱ ᱟᱫᱚ ᱟᱹᱰᱤ ᱮᱴᱠᱮᱴᱚᱬᱮ ᱵᱩᱡᱷᱟᱹᱜᱼᱟ᱾ ᱢᱩ ᱵᱷᱤᱛᱤᱨ ᱨᱮᱱᱟᱜ ᱠᱟᱛᱷᱟ ᱟᱨᱚ ᱵᱟᱹᱲᱛᱤ ᱤᱫᱤ ᱞᱮᱱᱠᱷᱟᱱ, ᱮᱱᱠᱷᱟᱱ ᱰᱟᱠᱛᱟᱨ ᱥᱮᱫ ᱪᱟᱞᱟᱣ ᱞᱮᱱᱠᱷᱟᱱ ᱩᱱᱠᱩ ᱫᱚ ᱠᱟᱹᱴᱤᱡ ᱮᱴᱟᱜ ᱨᱚᱠᱚᱢ ᱠᱚ ᱞᱟᱹᱭᱟ᱾ ᱛᱚ ᱚᱱᱟ ᱢᱟᱲᱟᱝ ᱨᱮᱜᱮ ᱱᱚᱣᱟ ᱠᱚ ᱱᱩᱥᱠᱟ ᱵᱚ ᱞᱟᱜᱟᱣ ᱞᱮᱠᱷᱟᱱ, ᱵᱮᱵᱷᱟᱨ ᱞᱮᱠᱷᱟᱱ ᱵᱚᱱ, ᱮᱱᱠᱷᱟᱱ ᱟᱫᱚ ᱢᱟᱲᱟᱝ ᱥᱮᱫ ᱵᱟᱭ ᱪᱟᱞᱟᱜᱼᱟ᱾ ᱛᱚ ᱱᱚᱣᱟ ᱢᱩ ᱨᱮ ᱯᱷᱩᱱᱥᱤ ᱵᱟᱠᱷᱨᱟ, ᱢᱩ ᱨᱮ ᱯᱷᱩᱱᱥᱤ ᱪᱮᱫ ᱞᱮᱠᱟ ᱨᱮ ᱚᱢᱚᱱᱚᱜ ᱠᱟᱱᱟ? ᱱᱚᱜᱼᱚᱭ ᱡᱮ ᱞᱟᱡ ᱜᱚᱨᱚᱢᱚᱜ ᱠᱟᱱ ᱛᱟᱵᱚᱱᱟ, ᱱᱚᱜᱼᱚᱭ ᱡᱮ ᱮᱥᱤᱰᱤᱴᱤ ᱠᱚ ᱦᱩᱭᱩᱜ ᱛᱟᱵᱚᱱᱟ, ᱡᱮᱢᱚᱱ ᱢᱚᱪᱟ ᱜᱷᱟᱣ ᱠᱚ ᱦᱩᱭᱩᱜᱼᱟ᱾ ᱟᱨ ᱢᱚᱪᱟ ᱜᱷᱟᱣ ᱠᱚ, ᱚᱱᱟ ᱠᱷᱟᱹᱛᱤᱨ ᱜᱮ ᱞᱟᱡ ᱜᱚᱨᱚᱢ ᱞᱮᱱᱠᱷᱟᱱ ᱜᱮ ᱢᱚᱪᱟ ᱜᱷᱟᱣ ᱠᱚ ᱦᱩᱭᱩᱜᱼᱟ᱾ ᱟᱨ ᱱᱚᱣᱟ ᱦᱚᱸ ᱚᱱᱠᱟ ᱜᱮ, ᱱᱚᱣᱟ ᱨᱮᱦᱚᱸ ᱢᱩ ᱨᱮᱦᱚᱸ ᱯᱷᱩᱱᱥᱤ ᱮᱦᱚᱵᱚᱜᱼᱟ, ᱯᱷᱩᱱᱥᱤ ᱚᱰᱚᱠᱚᱜᱼᱟ᱾ ᱛᱚ ᱚᱱᱟ ᱵᱟᱵᱚᱫ ᱛᱮ ᱛᱮᱦᱮᱧ ᱤᱧ ᱟᱵᱚ ᱴᱷᱮᱱ ᱜᱷᱟᱨᱮᱞᱩ ᱩᱯᱟᱭ ᱨᱮ ᱱᱚᱣᱟ ᱟᱹᱰᱤ ᱵᱟᱰᱟᱭᱟᱱ ᱨᱟᱱ ᱥᱮ ᱟᱵᱚᱨᱮᱱ ᱟᱭᱳ ᱵᱟᱵᱟ ᱛᱟᱠᱚ ᱱᱚᱣᱟ ᱠᱚ ᱨᱟᱱᱚᱜ ᱛᱟᱦᱮᱸ ᱟᱠᱚ, ᱚᱱᱟᱜᱮ ᱟᱵᱚ ᱴᱷᱮᱱ ᱞᱟᱹᱭ ᱨᱟᱠᱟᱵ ᱠᱟᱜᱼᱟ᱾ ᱱᱚᱜᱼᱚᱭ ᱛᱚᱨᱟᱱ ᱱᱚᱣᱟ ᱫᱚ ᱠᱟᱹᱣᱴᱟᱹ ᱨᱤᱧ ᱫᱚᱦᱚ ᱞᱮᱜᱼᱟ, ᱛᱚ ᱠᱟᱯ ᱨᱤᱧ ᱟᱹᱜᱩ ᱟᱠᱟᱜᱼᱟ᱾ ᱱᱚᱣᱟ ᱫᱚ ᱦᱩᱭᱩᱜ ᱠᱟᱱᱟ ᱛᱟᱸᱵᱟ ᱯᱩᱭᱥᱟᱹ᱾ ᱛᱟᱸᱵᱟ ᱯᱩᱭᱥᱟᱹ ᱢᱤᱫᱴᱟᱝ ᱠᱟᱹᱣᱴᱟᱹ ᱨᱮ ᱫᱚᱦᱚᱭ ᱵᱤᱱ᱾ ᱚᱱᱟᱨᱮ ᱫᱚᱦᱚ ᱠᱟᱛᱮ ᱚᱱᱟᱨᱮ 2 ᱪᱟᱢᱚᱪ ᱜᱟᱱ ᱠᱤᱝᱵᱟ 1 ᱪᱟᱢᱚᱪ ᱜᱟᱱ ᱚᱱᱟ ᱛᱟᱸᱵᱟ ᱯᱩᱭᱥᱟᱹ ᱞᱚᱴᱚᱯᱚᱴᱚᱜ ᱞᱮᱠᱟ ᱧᱮᱞᱮ ᱥᱩᱱᱩᱢ ᱞᱟᱜᱟᱣᱟᱜ ᱵᱤᱱ᱾ ᱚᱱᱟ ᱯᱩᱭᱥᱟᱹ ᱞᱚᱴᱚᱯᱚᱴᱚᱜ ᱞᱮᱠᱟ ᱯᱩᱭᱥᱟᱹ ᱨᱮ ᱧᱮᱞᱮ ᱥᱩᱱᱩᱢ ᱞᱟᱜᱟᱣ ᱠᱟᱛᱮ ᱚᱱᱟ ᱛᱟᱦᱮᱸ ᱦᱚᱪᱚᱣᱟᱜ ᱵᱤᱱ᱾ ᱦᱮᱸ, ᱡᱩᱫᱤ ᱱᱤᱛᱚᱜ ᱵᱤᱱ ᱫᱚᱨᱠᱟᱨᱚᱜ ᱠᱷᱟᱱ, ᱛᱟᱦᱚᱞᱮ 1 ᱥᱚᱯᱛᱟᱦᱚ, ᱤᱧ ᱫᱚ ᱫᱤᱱ ᱠᱟᱞᱚᱢ ᱨᱮ ᱱᱚᱣᱟᱧ ᱞᱟᱜᱟᱣ ᱮᱢ ᱵᱮᱱᱟᱣ ᱟᱠᱟᱫ ᱛᱟᱦᱮᱸᱜᱼᱟ, ᱩᱱ ᱥᱚᱢᱚᱭ ᱨᱤᱧ ᱤᱭᱟᱹ ᱟᱠᱟᱫᱼᱟ᱾ ᱛᱚ ᱡᱚᱠᱷᱚᱱ ᱴᱟᱴᱠᱟ ᱵᱤᱱ ᱤᱭᱟᱹᱭᱟ, ᱛᱚᱠᱷᱚᱱ ᱫᱚ ᱚᱱᱟ ᱛᱟᱸᱵᱟ ᱯᱩᱭᱥᱟᱹ ᱜᱮ ᱩᱨᱩᱫ ᱠᱟᱛᱮᱫ ᱚᱱᱟ ᱨᱮᱱᱟᱜ ᱡᱟᱦᱟᱸ ᱚᱱᱮ ᱢᱮᱛᱚᱞᱟᱭ, ᱚᱱᱟ ᱧᱮᱞᱮ ᱥᱩᱱᱩᱢ ᱥᱟᱞᱟᱜ ᱞᱟᱜᱟᱣ ᱵᱤᱱ᱾ ᱧᱮᱞᱮ ᱥᱩᱱᱩᱢ ᱥᱟᱞᱟᱜ ᱞᱟᱜᱟᱣ ᱞᱮᱠᱷᱟᱱ ᱟᱹᱰᱤ ᱞᱚᱜᱚᱱ ᱵᱷᱟᱜᱤᱜᱼᱟ᱾ ᱟᱨ ᱱᱚᱝᱠᱟ ᱠᱟᱛᱮᱫ ᱵᱤᱱ ᱫᱚᱦᱚ ᱠᱟᱜ ᱠᱷᱟᱱ, ᱱᱚᱝᱠᱟ ᱠᱟᱛᱮᱫ ᱵᱤᱱ ᱫᱚᱦᱚ ᱠᱟᱜ ᱠᱷᱟᱱ ᱟᱹᱰᱤ ᱱᱟᱯᱟᱭᱟ᱾ ᱡᱚᱠᱷᱚᱱ ᱡᱚᱠᱷᱚᱱ ᱜᱮ ᱡᱟᱦᱟᱸ ᱞᱮᱠᱟ ᱚᱥᱩᱵᱤᱫᱷᱟ ᱫᱚᱨᱠᱟᱨ ᱟᱵᱚᱱᱟ, ᱢᱤᱫᱴᱟᱝ ᱠᱟᱹᱣᱴᱟᱹ ᱨᱮ ᱯᱩᱭᱥᱟᱹ ᱥᱟᱢᱵᱟᱣ ᱠᱟᱛᱮ ᱧᱮᱞᱮ ᱥᱩᱱᱩᱢ ᱫᱚᱦᱚ ᱠᱟᱛᱮ ᱛᱚ ᱩᱱᱟᱹᱜ ᱵᱟᱹᱲᱤᱡ ᱫᱚ ᱵᱟᱭ ᱦᱩᱭᱩᱜᱼᱟ᱾ ᱛᱚ ᱱᱚᱣᱟ ᱯᱩᱭᱥᱟᱹ ᱚᱰᱚᱠ ᱠᱟᱛᱮ, ᱱᱚᱜᱼᱚᱭ ᱱᱚᱣᱟ ᱯᱩᱭᱥᱟᱹ ᱚᱰᱚᱠ ᱠᱟᱛᱮ ᱱᱚᱣᱟ ᱵᱚᱱ ᱱᱚᱝᱠᱟ ᱵᱚᱱ ᱜᱟᱥᱟᱣ ᱢᱟ, ᱱᱚᱜᱼᱚ ᱱᱚᱝᱠᱟ ᱵᱚᱱ ᱜᱟᱥᱟᱣ ᱢᱟ᱾ ᱱᱚᱣᱟ ᱨᱮ ᱢᱤᱫ ᱨᱚᱠᱚᱢ ᱚᱱᱟ ᱚᱰᱚᱠᱚᱜ ᱠᱟᱱᱟ ᱥᱩᱱᱩᱢ, ᱡᱟᱦᱟᱸ ᱱᱚᱜᱼᱚᱭ ᱡᱚᱨᱚᱜ ᱠᱟᱱᱟ, ᱦᱮᱸ, ᱚᱱᱮ ᱱᱚᱣᱟ ᱢᱮᱛᱚᱞᱟ ᱥᱩᱱᱩᱢ ᱵᱮᱱᱟᱣ ᱠᱟᱱᱟ᱾ ᱦᱮᱸ, ᱱᱚᱣᱟ ᱥᱩᱱᱩᱢ ᱫᱚ ᱵᱟᱝ ᱠᱟᱱᱟ, ᱱᱚᱣᱟ ᱧᱮᱞᱮ ᱥᱩᱱᱩᱢ ᱟᱨ ᱚᱱᱟ ᱢᱮᱛᱚᱞᱟᱭ ᱵᱷᱟᱵᱽ ᱱᱚᱝᱠᱟ ᱪᱮᱦᱨᱟ ᱨᱟᱱ ᱵᱮᱱᱟᱣ ᱠᱟᱱᱟ᱾ ᱢᱩ ᱵᱷᱤᱛᱤᱨ ᱨᱮ ᱡᱟᱦᱟᱸ ᱴᱷᱮᱱ ᱪᱟᱯᱚ ᱧᱟᱢᱚᱜ ᱠᱤᱝᱵᱟ ᱱᱚᱣᱟ ᱨᱟᱱ ᱞᱟᱜᱟᱣ ᱧᱟᱢᱚᱜ, ᱡᱩᱫᱤ ᱞᱟᱜᱟᱣ ᱧᱟᱢ ᱟᱠᱟᱱᱟ, ᱢᱮᱱᱠᱷᱟᱱ ᱢᱩ ᱵᱷᱤᱛᱤᱨ ᱨᱮᱱᱟᱜ ᱡᱟᱦᱟᱸ ᱞᱮᱠᱟ ᱯᱷᱚᱲᱟ ᱜᱮ ᱠᱤᱝᱵᱟ ᱡᱟᱦᱟᱸ ᱞᱮᱠᱟ ᱯᱷᱩᱱᱥᱤ ᱜᱮ ᱮᱢᱚᱱ ᱠᱟᱜ ᱵᱚᱱᱟ, ᱛᱚ ᱱᱚᱣᱟᱛᱮ ᱟᱹᱰᱤ ᱞᱚᱜᱚᱱ ᱪᱟᱵᱟᱜᱼᱟ᱾ ᱫᱤᱱ ᱵᱷᱳᱨ ᱨᱮ ᱵᱟᱨ ᱫᱷᱟᱣ ᱯᱮ ᱫᱷᱟᱣ ᱵᱤᱱ ᱞᱟᱜᱟᱣ ᱠᱟᱜ ᱥᱮ ᱠᱚᱢ ᱜᱚᱫᱚᱜᱼᱟ, ᱪᱚᱯᱚᱫ ᱜᱚᱫᱚᱜᱼᱟ᱾ ᱮᱱᱠᱷᱟᱱ ᱵᱟᱨᱥᱤᱧ ᱜᱟᱱ ᱵᱤᱱ ᱞᱟᱜᱟᱣ ᱠᱟᱜ ᱥᱮ ᱢᱩ ᱵᱷᱤᱛᱤᱨ ᱨᱮ ᱡᱟᱦᱟᱸ ᱯᱷᱩᱱᱥᱤ ᱚᱢᱚᱱ ᱟᱠᱟᱱᱟ, ᱚᱱᱟ ᱪᱟᱵᱟᱜᱼᱟ᱾ ᱵᱟᱹᱭ ᱵᱟᱹᱭᱛᱮ ᱱᱚᱨᱚᱢᱚᱜᱼᱟ᱾ ᱢᱤᱫ ᱫᱤᱱ ᱵᱟᱨᱥᱤᱧ ᱛᱮᱜᱮ ᱪᱟᱵᱟᱜᱼᱟ᱾ ᱢᱤᱫ ᱫᱤᱱ ᱛᱮᱢᱟ ᱮᱠᱫᱚᱢ ᱱᱚᱨᱚᱢᱚᱜ ᱛᱟᱵᱤᱱᱟ, ᱟᱨ ᱢᱤᱫ ᱫᱤᱱ ᱵᱟᱨᱥᱤᱧ ᱵᱤᱱ ᱞᱟᱜᱟᱣ ᱠᱟᱜ ᱥᱮ ᱚᱱᱟ ᱫᱚ ᱮᱠᱫᱚᱢ ᱪᱟᱵᱟ ᱩᱛᱟᱹᱨᱚᱜᱼᱟ᱾ ᱛᱚ ᱱᱚᱜᱼᱚ ᱱᱚᱝᱠᱟᱱᱟᱜ ᱜᱷᱟᱨᱮᱞᱩ ᱱᱩᱥᱠᱟᱧ ᱟᱹᱜᱩ ᱠᱟᱜᱼᱟ᱾ ᱢᱟ ᱛᱟᱦᱞᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ᱾ ᱢᱟ ᱮᱱᱠᱷᱟᱱ ᱛᱟᱦᱞᱮ ᱛᱮᱦᱮᱧ ᱞᱮᱠᱟ ᱛᱮᱫᱚ᱾